ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱤᱛ ᱫᱚ ᱛᱩᱯᱩ ᱥᱟᱯᱷᱟ ᱟᱠᱟᱱᱟᱞᱤᱧ ᱟᱨ ᱪᱷᱟᱫᱽ ᱞᱤᱧ ᱦᱮᱡ ᱟᱠᱟᱱᱟ, ᱵᱟᱵᱟ ᱛᱟᱹᱞᱤᱧ᱾ ᱪᱷᱟᱫᱽ ᱞᱤᱧ ᱦᱮᱡ ᱟᱠᱟᱱᱟ᱾ ᱟᱨ ᱩᱱᱠᱩ ᱠᱟᱹᱴᱤᱡ ᱠᱟᱹᱴᱤᱡ ᱥᱤᱢ ᱦᱚᱸ ᱢᱟᱱᱮ ᱢᱟᱛᱨᱚ ᱯᱩᱱᱭᱟ ᱠᱚ ᱵᱟᱧᱪᱟᱣ ᱟᱠᱟᱱ ᱛᱟᱞᱮᱭᱟ, ᱡᱷᱚᱛᱚ ᱠᱚ ᱜᱚᱡ ᱪᱟᱵᱟᱣ ᱟᱠᱟᱱ ᱛᱟᱞᱮᱭᱟ᱾ ᱩᱱᱠᱩ ᱜᱮ ᱱᱚᱰᱮ ᱞᱤᱧ ᱨᱟᱠᱟᱵ ᱟᱠᱟᱫ ᱠᱚᱣᱟ, ᱠᱟᱨᱚᱱ ᱞᱟᱛᱟᱨ ᱨᱮᱫᱚ ᱥᱮᱛᱟ ᱫᱚᱢᱮ, ᱵᱟᱠᱚ ᱫᱟᱹᱲ ᱫᱟᱲᱮᱭᱟᱜᱼᱟ ᱱᱟᱜ ᱠᱷᱟᱱ, ᱡᱷᱚᱛᱚ ᱠᱚ ᱡᱚᱢ ᱪᱟᱵᱟ ᱜᱚᱫ ᱠᱟᱠᱚᱣᱟ᱾ ᱟᱨ ᱱᱤᱭᱟᱹ ᱞᱟᱹᱰᱩ ᱫᱚ ᱦᱚᱪᱪᱷᱮ ᱦᱚᱞᱟ ᱯᱮᱲᱟ ᱠᱚ ᱦᱮᱡ ᱞᱮᱱ ᱛᱟᱞᱮᱭᱟ, ᱵᱟᱵᱟ ᱟᱡ ᱢᱟᱢᱟ ᱛᱟᱠᱚ, ᱩᱱᱠᱩ ᱜᱮᱠᱚ ᱟᱹᱜᱩ ᱞᱮᱫᱟ᱾ ᱥᱮᱛᱟᱜ ᱨᱮᱞᱮ ᱡᱚᱢ ᱟᱠᱟᱫᱟ᱾ ᱟᱨ ᱱᱚᱜᱼᱚᱭ ᱱᱤᱛᱚᱜ ᱵᱟᱵᱟ ᱞᱟᱹᱜᱤᱫ ᱤᱧ ᱫᱚᱦᱚ ᱞᱮᱫᱟ, ᱚᱱᱟᱜᱮ ᱵᱟᱵᱟᱧ ᱮᱢᱟᱭ ᱞᱟᱹᱜᱤᱫ᱾ ᱱᱮ, ᱥᱟᱵ ᱛᱟᱢ᱾ ᱵᱚᱲᱚᱣᱟᱜ ᱮ ᱦᱟᱛᱟᱣᱟ, ᱠᱟᱹᱴᱤᱡᱟᱜ ᱵᱟᱭ ᱦᱟᱛᱟᱣᱟ᱾ ᱦᱮᱸ, ᱫᱚᱢ ᱢᱮ ᱢᱟ, ᱫᱚᱢ ᱢᱮ᱾ ᱱᱤᱛᱚᱜ ᱫᱚ ᱵᱷᱟᱜᱮ ᱴᱷᱤᱠᱮ ᱡᱚᱢ ᱫᱟᱲᱮᱭᱟᱜ ᱠᱟᱱᱟ ᱟᱨᱠᱤ᱾ ᱦᱮᱸ ᱢᱟ, ᱡᱚᱢ ᱢᱮ᱾ ᱢᱟᱱᱮ ᱮᱱᱟᱱ ᱱᱚᱣᱟ ᱞᱟᱹᱰᱩ ᱜᱮ ᱠᱮᱪᱟᱜ ᱤᱧ ᱮᱢᱟᱫᱮ ᱛᱟᱦᱮᱸᱫ, ᱮᱱᱟᱱᱮ ᱡᱚᱢ ᱠᱟᱫᱟ᱾ ᱱᱚᱜᱼᱚᱭ ᱢᱟᱢ ᱢᱟᱢ ᱥᱤᱵᱤᱞ ᱠᱟᱱᱟ, ᱴᱮᱥᱴᱤ ᱴᱮᱥᱴᱤ᱾ ᱱᱟᱜ ᱠᱷᱟᱱ ᱫᱚᱢᱮ ᱡᱚᱢ ᱦᱚᱪᱚ ᱦᱚᱸ ᱵᱟᱝ ᱜᱟᱱᱚᱜᱼᱟ, ᱵᱟᱭ ᱨᱚᱲ, ᱢᱟᱱᱮ ᱨᱚᱲ ᱵᱟᱝ ᱯᱩᱥᱴᱟᱹᱜ ᱛᱟᱭᱟ ᱟᱨᱠᱤ᱾ ᱫᱚᱢᱮ ᱫᱚ ᱵᱟᱭ ᱡᱚᱢᱟ ᱟᱨᱠᱤ, ᱚᱱᱠᱟ ᱯᱮᱲᱟ ᱠᱚ ᱦᱮᱡ ᱞᱮᱱᱠᱷᱟᱱ ᱴᱩᱠ ᱴᱟᱠ ᱫᱚ ᱮᱢᱟᱭ ᱜᱮ, ᱮᱢᱟᱭᱟᱹᱧ ᱤᱧ ᱫᱚ᱾ ᱩᱱᱠᱩ ᱥᱤᱢᱮ ᱠᱚᱭᱚᱜ ᱵᱟᱲᱟᱭᱮᱫ ᱠᱚᱣᱟ ᱡᱷᱚᱛᱚ᱾ ᱟᱨ ᱮᱛᱚ ᱠᱟᱹᱢᱤ ᱵᱮᱥᱤ ᱠᱟᱱᱟ, ᱢᱟᱱᱮ ᱠᱟᱹᱢᱤ ᱜᱮ ᱵᱟᱝ ᱥᱟᱢᱴᱟᱜ ᱠᱟᱱᱟ᱾ ᱟᱞᱚ ᱥᱮ, ᱚᱱᱟ ᱫᱚᱢᱮ ᱚᱴᱟᱝᱚᱜ ᱠᱟᱱᱟ᱾ ᱟᱨ ᱥᱮᱛᱟᱜ ᱡᱷᱚᱛᱚ ᱫᱟᱠᱟ ᱠᱚᱞᱮ ᱡᱚᱢ ᱟᱠᱟᱫᱟ, ᱱᱤᱛᱚᱜ ᱱᱟᱜ ᱠᱷᱟᱱ ᱫᱟᱠᱟ ᱤᱥᱤᱱ ᱦᱩᱭᱩᱜ ᱛᱟᱹᱞᱤᱧᱟ, ᱞᱚᱞᱚ ᱫᱟᱠᱟ ᱡᱚᱢ ᱦᱩᱭᱩᱜᱼᱟ ᱟᱨᱠᱤ᱾ ᱢᱟᱱᱮ ᱪᱚᱸᱫᱟᱭᱟᱞᱤᱧ ᱦᱟᱯᱮ ᱟᱨ ᱠᱟᱹᱴᱤᱡ ᱠᱟᱛᱮ᱾ ᱱᱤᱛᱚᱜ ᱛᱩᱯᱩ ᱥᱟᱯᱷᱟ ᱠᱟᱛᱮ ᱱᱚᱜᱼᱚᱭ ᱪᱷᱟᱫᱽ ᱥᱮᱫ ᱞᱤᱧ ᱦᱮᱡ ᱟᱠᱟᱱᱟ᱾ ᱵᱟᱵᱟ, ᱟᱡ ᱵᱟᱵᱟ ᱟᱨ ᱟᱡ ᱵᱩᱰᱤ ᱫᱚᱠᱤᱱ ᱪᱟᱞᱟᱣ ᱮᱱᱟ ᱠᱷᱮᱛ, ᱟᱨᱦᱚᱸ ᱦᱩᱲᱩ ᱢᱮᱱᱟᱜ ᱛᱟᱞᱮ ᱜᱮᱭᱟ, ᱚᱱᱟ ᱠᱤᱱ ᱟᱹᱜᱩᱭᱟ ᱥᱮ ᱠᱤᱱ ᱪᱤᱠᱟᱹᱭᱟ, ᱪᱟᱞᱟᱣ ᱱᱟᱠᱤᱱ ᱛᱚ, ᱢᱮᱨᱚᱢ ᱠᱚᱠᱤᱱ ᱤᱫᱤ ᱛᱟᱨᱟ ᱠᱮᱫ ᱠᱚᱣᱟ᱾ ᱟᱨ ᱧᱮᱞᱮ ᱯᱮ ᱪᱮᱫ ᱞᱮᱠᱟᱭ ᱡᱚᱢ ᱮᱫᱟ᱾ ᱥᱤᱵᱤᱞ ᱠᱟᱱᱟ? ᱢᱟ ᱡᱚᱢ ᱢᱮ᱾ ᱟᱨ ᱟᱹᱞᱤᱧ ᱫᱚ ᱱᱚᱜᱼᱚᱭ ᱪᱷᱟᱫᱽ ᱠᱚᱨᱮ ᱜᱮᱞᱤᱧ ᱫᱩᱲᱩᱵ ᱵᱟᱲᱟ ᱟᱠᱟᱱᱟ᱾ ᱢᱟᱱᱮ ᱪᱮᱫ ᱤᱧ ᱞᱟᱹᱭᱟ, ᱮᱛᱚ ᱴᱷᱟᱱᱰᱟ ᱞᱟᱜᱟᱣ ᱞᱟᱜᱟᱣ, ᱢᱟᱱᱮ ᱨᱮᱭᱟᱲ, ᱦᱚᱞᱟ ᱮᱛᱚ ᱠᱩᱣᱟᱹᱥᱟ ᱞᱮᱫᱟᱭ, ᱢᱟᱱᱮ ᱴᱷᱟᱱᱰᱟ ᱵᱟᱝ ᱞᱟᱜᱟᱣ ᱞᱮᱱᱠᱷᱟᱱ ᱵᱟᱝ ᱜᱟᱱᱚᱜ ᱠᱟᱱᱟ, ᱩᱱᱟᱹᱜ ᱡᱳᱨ ᱠᱩᱣᱟᱹᱥᱟ᱾ ᱟᱹᱞᱤᱧ ᱫᱚ ᱮᱢᱱᱤ ᱛᱮᱦᱚᱸ ᱢᱟᱱᱮ ᱥᱮᱛᱟᱜ ᱵᱮᱲᱟ ᱫᱚ ᱠᱷᱩᱵ ᱮᱠᱴᱟ ᱛᱟᱲᱟᱛᱟᱲᱤ ᱫᱚ ᱵᱟᱹᱞᱤᱧ ᱛᱩᱫᱩᱜ ᱠᱟᱱᱟ ᱵᱟᱵᱟ ᱛᱟᱹᱞᱤᱧ ᱫᱚ᱾ ᱢᱟᱱᱮ ᱦᱳᱲᱳ ᱠᱚᱞᱮ ᱫᱟᱞᱮᱫ ᱛᱟᱦᱮᱸᱫ ᱦᱚᱛᱮᱡ ᱵᱟᱹᱞᱤᱧ ᱛᱩᱫᱩᱜ ᱠᱟᱱ ᱛᱟᱦᱮᱸᱫ, ᱢᱟᱱᱮ ᱵᱟᱹᱞᱤᱧ ᱛᱩᱫᱩᱜ ᱠᱟᱱ ᱛᱟᱦᱮᱸᱫ ᱜᱮ᱾ ᱱᱚᱜᱼᱚᱭ ᱛᱤᱱᱟᱹᱜ ᱫᱤᱱ ᱦᱳᱲᱳ ᱞᱮ ᱫᱟᱞᱮᱫ ᱛᱟᱦᱮᱸᱫ, ᱩᱱᱫᱤᱱ ᱫᱚ ᱵᱟᱹᱞᱤᱧ ᱛᱩᱫᱩᱜ ᱠᱟᱱ ᱛᱟᱦᱮᱸᱫ᱾ ᱮᱛᱚ ᱨᱮᱭᱟᱲ ᱥᱮᱛᱟᱜ, ᱢᱟᱱᱮ ᱤᱧ ᱦᱚᱸ ᱢᱟᱸᱫᱟ ᱞᱟᱜᱟᱣ ᱠᱟᱣᱫᱤᱧᱟ ᱟᱨᱠᱤ᱾ ᱦᱚᱴᱚᱜ ᱤᱧᱟᱹᱜ ᱦᱚᱸ ᱠᱷᱚᱲ ᱠᱷᱚᱲᱚᱜ ᱠᱟᱱ ᱛᱤᱧᱟᱹ᱾ ᱠᱷᱚᱲ ᱠᱷᱚᱲ ᱵᱚᱞᱛᱮ ᱟᱹᱲᱤᱥ ᱜᱮ ᱢᱟᱱᱮ ᱵᱩᱡᱽ ᱫᱟ᱾ ᱟᱨ ᱧᱤᱫᱟᱹ ᱠᱷᱳᱜ, ᱢᱟᱱᱮ ᱢᱤᱫ ᱧᱤᱫᱟᱹ ᱠᱷᱳᱜ ᱠᱟᱫᱟᱞᱤᱧ᱾ ᱤᱧ ᱦᱚᱸᱧ ᱠᱷᱳᱜ ᱠᱟᱫᱟ, ᱦᱚᱞᱟ ᱧᱤᱫᱟᱹ ᱫᱚ ᱤᱧ ᱦᱚᱸ ᱞᱟᱜᱟᱣ ᱠᱟᱫᱤᱧᱟ᱾ ᱟᱨ ᱵᱟᱵᱟ ᱫᱚ ᱢᱟᱱᱮ ᱯᱨᱟᱭ ᱜᱮ ᱠᱷᱳᱜᱟᱭ, ᱵᱚᱢᱤᱭᱟᱭ, ᱛᱟᱨᱯᱚᱨᱮ ᱥᱟᱱᱛᱤ ᱥᱟᱺᱦᱤᱡ ᱡᱟᱹᱯᱤᱫᱟᱭ, ᱵᱟᱠᱷᱟᱱ ᱵᱟᱭ ᱡᱟᱹᱯᱤᱫ ᱫᱟᱲᱮᱭᱟᱜᱼᱟ᱾ ᱟᱨ ᱦᱚᱞᱟ ᱫᱚ ᱵᱟᱵᱟ ᱟᱡ ᱢᱟᱢᱟ ᱛᱟᱠᱚ ᱠᱚ ᱦᱮᱡ ᱞᱮᱱᱟ, ᱮᱱᱟᱱᱤᱧ ᱢᱮᱛᱟᱫ ᱯᱮᱭᱟ, ᱩᱱᱤ ᱡᱟᱹᱯᱤᱫ ᱞᱮᱫᱟᱭ᱾ ᱡᱚᱠᱷᱚᱱ ᱠᱚ ᱦᱤᱡᱩᱜᱼᱟ, ᱦᱮᱸ, ᱩᱱ ᱦᱚᱪᱪᱷᱮ ᱮᱛᱚ ᱨᱟᱜ, ᱮᱛᱚ ᱨᱟᱜ, ᱪᱮᱫ ᱤᱧ ᱞᱟᱹᱭᱟ, ᱡᱮᱢᱚᱱ ᱵᱟᱭ ᱴᱷᱟᱹᱣᱠᱟᱹ ᱠᱚᱣᱟ, ᱦᱚᱲ ᱥᱟᱶ ᱵᱟᱭ ᱢᱮᱥᱟᱜᱼᱟ, ᱚᱱᱮ ᱚᱱᱠᱟ ᱵᱷᱟᱵᱽ᱾ ᱢᱟᱱᱮ ᱟᱡ ᱮᱠᱞᱟ ᱜᱮ᱾ ᱪᱮᱫ ᱤᱧ ᱞᱟᱹᱭᱟ, ᱵᱟᱵᱟ ᱫᱚ ᱚᱱᱠᱟᱱ ᱜᱮ᱾ ᱢᱟᱱᱮ ᱦᱟᱱᱮ ᱢᱤᱫ ᱫᱷᱟᱣ ᱥᱚᱨᱦᱟᱭ ᱧᱮᱞ ᱞᱮ ᱪᱟᱞᱟᱣ ᱞᱮᱱᱟ, ᱩᱱ ᱦᱚᱸ ᱚᱱᱠᱟ ᱫᱚᱢᱮ ᱨᱟᱜ᱾ ᱢᱟᱱᱮ ᱵᱷᱤᱲ ᱚᱲᱟᱜ ᱢᱟᱱᱮ ᱜᱮ ᱨᱟᱜ ᱫᱟᱭ ᱫᱚᱢᱮ᱾ ᱢᱟᱱᱮ ᱦᱚᱲ ᱵᱟᱭ ᱠᱩᱥᱤᱭᱟᱠᱚ ᱠᱟᱱᱟ ᱥᱮ ᱪᱮᱫ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱟᱨ ᱦᱟᱱᱮ ᱡᱚᱠᱷᱚᱱ ᱵᱷᱩᱡᱽᱱᱟᱹ ᱦᱩᱭᱮᱱ ᱛᱟᱭᱟ, ᱩᱱ ᱥᱚᱢᱚᱭ ᱦᱚᱸ ᱫᱚᱢᱮ ᱨᱟᱜ᱾ ᱩᱱ ᱫᱚ ᱠᱟᱹᱴᱤᱡ ᱢᱟᱸᱫᱟᱜ ᱠᱟᱱ ᱛᱟᱦᱮᱸᱫ, ᱩᱱ ᱦᱚᱸ ᱨᱟᱜ᱾ ᱱᱩᱭ ᱫᱚ ᱨᱟᱜ ᱨᱟᱜ ᱛᱮᱜᱮ ᱛᱟᱦᱮᱱ ᱪᱚᱭ ᱪᱤᱠᱟᱹᱜ ᱪᱚ᱾ ᱦᱚᱲ ᱡᱟᱹᱱᱤᱡ ᱵᱟᱭ ᱠᱩᱥᱤᱭᱟᱠᱚ ᱠᱟᱱᱟ ᱢᱚᱱᱮ ᱦᱚᱭ ᱪᱚ ᱪᱮᱫ ᱪᱚ, ᱵᱟᱹᱧ ᱵᱩᱡᱽ ᱫᱟᱲᱮᱭᱟᱜ ᱠᱟᱱᱟ ᱟᱨᱠᱤ᱾ ᱵᱟᱭ ᱢᱟᱨᱟᱝ ᱞᱮᱱᱠᱷᱟᱱ ᱵᱟᱝ ᱵᱩᱡᱷᱟᱹᱜᱚᱜᱼᱟ᱾ ᱱᱤᱛᱚᱜ ᱫᱚ ᱠᱷᱮᱞ ᱠᱟᱱᱟᱭ᱾ ᱵᱟᱵᱟ ᱧᱮᱞᱮ ᱯᱮ, ᱦᱟᱹᱱᱠᱩ ᱯᱟᱣᱨᱟᱭ ᱞᱟᱜᱟᱭᱮᱫ ᱠᱚᱣᱟ, ᱪᱮᱫ ᱞᱮᱠᱟᱭ ᱠᱚᱭᱚᱜ ᱠᱟᱜ ᱠᱚᱣᱟ᱾ ᱫᱟᱜ ᱵᱳᱛᱚᱞ ᱠᱚᱭ ᱜᱤᱰᱤ ᱠᱟᱛᱮ ᱫᱟᱜ ᱮ ᱧᱩ ᱠᱮᱫᱟ ᱞᱟᱹᱰᱩ ᱠᱚ ᱡᱚᱢ ᱠᱟᱛᱮ᱾ ᱥᱳᱱᱟ, ᱪᱤᱞᱤ ᱠᱚᱭᱚᱜ ᱠᱟᱜ ᱠᱤᱱᱟᱢ ᱵᱟᱵᱟ? ᱪᱤᱞᱤ ᱠᱚᱭᱚᱜ ᱠᱟᱜ ᱠᱚᱣᱟᱢ? ᱢᱟᱱᱮ ᱪᱷᱟᱫᱽ ᱨᱮ ᱟᱹᱰᱤ ᱟᱨᱟᱢ ᱵᱩᱡᱷᱟᱹᱜ ᱠᱟᱱᱟ ᱟᱨᱠᱤ, ᱥᱤᱛᱩᱝ ᱨᱮ ᱫᱩᱲᱩᱵ ᱠᱚᱜ᱾ ᱢᱟᱡᱷᱮ ᱢᱚᱫᱽᱫᱷᱮ ᱫᱚ ᱫᱚᱢᱮ ᱥᱤᱛᱩᱝ ᱵᱩᱡᱷᱟᱹᱜ ᱠᱟᱱᱟ, ᱟᱨ ᱢᱟᱡᱷᱮ ᱢᱚᱫᱽᱫᱷᱮ ᱫᱚ ᱴᱷᱤᱠ ᱜᱮᱭᱟ ᱟᱨᱠᱤ, ᱨᱮᱭᱟᱲ ᱦᱚᱸ ᱨᱮᱭᱟᱲ ᱵᱷᱟᱵᱽ ᱵᱩᱡᱷᱟᱹᱜ ᱠᱟᱱᱟ᱾ ᱩᱢᱩᱞ ᱨᱮᱫᱚ ᱨᱮᱭᱟᱲ ᱜᱮ ᱵᱩᱡᱷᱟᱹᱜ ᱠᱟᱱᱟ, ᱥᱤᱛᱩᱝ ᱨᱮᱫᱚ ᱢᱟᱱᱮ ᱢᱟᱡᱷᱮ ᱢᱚᱫᱽᱫᱷᱮ ᱫᱚᱢᱮ ᱩᱫᱽᱜᱟᱹᱨ ᱵᱩᱡᱷᱟᱹᱜ ᱠᱟᱱᱟ, ᱵᱟᱠᱷᱟᱱ ᱫᱚ ᱴᱷᱤᱠ ᱜᱮᱭᱟ᱾ ᱟᱨ ᱜᱤᱫᱽᱨᱟᱹᱣᱟᱜ ᱫᱚ ᱠᱳᱱᱳ ᱥᱤᱛᱩᱝ ᱜᱮ ᱵᱟᱹᱱᱩᱜᱼᱟ᱾ ᱚᱠᱟ ᱥᱤᱛᱩᱝ, ᱚᱠᱟ ᱩᱫᱽᱜᱟᱹᱨ, ᱚᱠᱟ ᱨᱮᱭᱟᱲ, ᱪᱮᱫ ᱦᱚᱸ ᱵᱟᱝ ᱜᱮ᱾ ᱨᱮᱭᱟᱲ ᱨᱮᱦᱚᱸ ᱫᱟᱜ ᱮ ᱜᱷᱟᱱᱴᱟᱭᱮᱫᱟ, ᱩᱫᱽᱜᱟᱹᱨ ᱠᱟᱱ ᱨᱮᱦᱚᱸ ᱥᱤᱛᱩᱝ ᱨᱮ ᱠᱷᱮᱞ ᱠᱟᱱᱟᱭ᱾ ᱦᱮᱸ ᱥᱮ ᱥᱳᱱᱟ? ᱵᱟᱵᱟ ᱫᱚᱢᱮ ᱫᱟᱜ ᱮ ᱜᱷᱟᱱᱴᱟᱭᱮᱫᱟ, ᱮᱠᱫᱚᱢ ᱫᱟᱜ ᱧᱟᱢ ᱞᱮᱠᱷᱟᱱ ᱜᱮ ᱫᱟᱹᱲ ᱤᱫᱤᱭᱮᱫᱟᱭ᱾ ᱦᱟᱱᱠᱤᱱ ᱯᱟᱣᱨᱟ ᱠᱤᱱ ᱦᱤᱡᱩᱜ ᱠᱟᱱ ᱛᱟᱢᱟ, ᱦᱟᱹᱱᱤ, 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 ᱦᱟᱹᱱᱤ᱾ ᱠᱚᱭᱚᱜ ᱢᱮ ᱛᱟᱭᱚᱢ ᱥᱮᱫ᱾ ᱮᱠᱫᱚᱢ ᱛᱩᱯᱩ ᱥᱟᱯᱷᱟ ᱠᱟᱛᱮ ᱱᱚᱝᱨᱟ᱾ ᱠᱳᱱᱳ ᱠᱳᱱᱳ ᱠᱚᱨᱟᱨ ᱠᱤᱪᱷᱩ ᱵᱟᱹᱱᱩᱜ᱾ ᱛᱩᱯᱩ ᱥᱟᱯᱷᱟ ᱠᱟᱛᱮ ᱦᱚᱸ ᱱᱚᱝᱨᱟᱜ ᱟᱭ, ᱟᱨ ᱵᱟᱝ ᱛᱩᱯᱩ ᱛᱮ ᱱᱚᱝᱨᱟᱜ ᱠᱟᱱ ᱜᱮᱭᱟ᱾ ᱪᱚ, ᱢᱤᱫᱴᱮᱡ ᱡᱤᱱᱤᱥ ᱤᱧ ᱩᱫᱩᱜ ᱟᱯᱮ ᱠᱟᱱᱟ, ᱦᱮᱸ, ᱧᱮᱞ ᱯᱮ᱾ ᱵᱟᱵᱟ ᱪᱤᱠᱟᱹ ᱠᱟᱫᱟ? ᱤᱧ ᱱᱚᱸᱰᱮᱧ ᱜᱮᱫ ᱦᱚᱴᱚ ᱠᱟᱫᱟ, ᱢᱟᱱᱮ ᱜᱮᱫ ᱟᱠᱟᱫᱟᱹᱧ᱾ ᱟᱨ ᱚᱱᱟ ᱠᱚ, ᱢᱟᱱᱮ ᱡᱚᱵᱽᱨᱟ ᱜᱤᱰᱤᱧ ᱪᱟᱞᱟᱣ ᱠᱟᱱᱟ, ᱱᱚᱣᱟ ᱟᱨᱠᱤ ᱪᱚᱠᱟᱜ ᱠᱚ᱾ ᱟᱨ ᱩᱱᱤ ᱪᱮᱫ ᱞᱮᱠᱟ ᱟᱠᱟᱫᱟᱭ᱾ ᱮ ᱥᱳᱱᱟ, ᱦᱟᱹᱨ ᱢᱮ ᱡᱷᱚᱛᱚ᱾ ᱟᱹᱞᱩ ᱜᱮᱫ ᱤᱧ ᱦᱤᱲᱤᱧ ᱟᱠᱟᱫᱟ, ᱩᱱᱤ ᱡᱷᱚᱛᱚ ᱚᱱᱟ ᱥᱟᱶᱛᱮ ᱛᱚᱯᱟ ᱞᱮᱫᱟᱭ᱾ ᱡᱷᱚᱛᱚᱭ ᱩᱵ ᱪᱟᱵᱟᱣ ᱟᱠᱟᱫᱟ᱾ ᱦᱟᱹᱨ ᱢᱮ ᱢᱟ, ᱩᱛᱩ ᱤᱥᱤᱱ ᱦᱚᱫᱟᱞᱟᱝ, ᱠᱟᱠᱟ ᱡᱚᱢᱟᱢ ᱪᱮ? ᱚᱱᱟ ᱜᱮᱞᱤᱧ ᱩᱛᱩᱭ ᱞᱟᱹᱜᱤᱫ, ᱟᱹᱞᱩ ᱟᱨ ᱠᱚᱸᱰᱷᱟ ᱟᱨ ᱚᱱᱟ ᱠᱷᱟᱰᱟ ᱛᱟᱦᱮᱸ ᱠᱟᱱ ᱛᱟᱞᱮᱭᱟ, ᱚᱱᱟ 2-3 ᱫᱤᱱ ᱦᱩᱭ ᱟᱠᱟᱱ ᱛᱟᱞᱮᱭᱟ, ᱵᱟᱹᱧ ᱩᱛᱩ ᱟᱠᱟᱫᱟ ᱩᱱᱫᱤᱱ᱾ ᱛᱟᱹᱣ ᱨᱮᱦᱚᱸ ᱴᱟᱴᱠᱟ ᱜᱮᱭᱟ, ᱛᱟᱡᱟ ᱛᱟᱡᱟ ᱜᱮᱭᱟ, ᱩᱱᱟᱹᱜ ᱫᱚ ᱵᱟᱭ ᱜᱚᱥᱚ ᱟᱠᱟᱱᱟ ᱟᱨᱠᱤ᱾ ᱟᱨ ᱢᱤᱫᱴᱮᱱ ᱜᱮ ᱟᱹᱞᱩᱧ ᱢᱮᱥᱟ ᱟᱜ ᱠᱟᱱᱟ, ᱠᱚᱸᱰᱷᱟ ᱠᱟᱹᱴᱤᱡ ᱵᱟᱹᱲᱛᱤ ᱧᱚᱜ ᱜᱮᱭᱟ, ᱵᱟᱹᱲᱛᱤ ᱵᱚᱞᱛᱮ ᱫᱚᱢᱮ ᱫᱚ ᱵᱟᱝ, ᱟᱞᱮ ᱫᱚ ᱴᱷᱤᱠ ᱴᱷᱟᱠ ᱜᱮᱞᱮ ᱦᱩᱭᱩᱜᱼᱟ ᱟᱨᱠᱤ, ᱟᱞᱮᱭᱟᱜ ᱯᱚᱨᱤᱢᱟᱱ ᱛᱮᱫᱚ᱾ ᱟᱨ ᱱᱚᱣᱟᱧ ᱩᱛᱩᱭᱟ ᱟᱨ ᱯᱟᱣᱨᱟ ᱡᱤᱞᱤᱧ ᱩᱛᱩᱭᱟ ᱟᱨ ᱚᱱᱟ ᱠᱚᱜᱮᱧ ᱩᱛᱩᱭᱟ ᱛᱮᱦᱮᱧ ᱫᱚ, ᱱᱚᱣᱟ ᱠᱤᱱ ᱜᱮ᱾ ᱟᱨ ᱪᱮᱫ ᱞᱮᱠᱟ ᱡᱷᱚᱛᱚ ᱥᱟᱢᱵᱟᱣ ᱢᱮ ᱚᱱᱟ ᱨᱮᱢᱟ᱾ ᱤᱧ ᱛᱟᱲᱟᱛᱟᱲᱤᱧ ᱪᱮᱥᱴᱟᱭᱮᱫᱟ, ᱛᱟᱲᱟᱛᱟᱲᱤ ᱜᱮ ᱵᱟᱝ ᱦᱩᱭᱩᱜ ᱠᱟᱱ ᱛᱤᱧᱟᱹ ᱵᱟᱵᱟ ᱦᱚᱛᱮᱡ ᱛᱮ᱾ ᱢᱟᱱᱮ ᱠᱳᱱᱳ ᱠᱟᱹᱢᱤ ᱜᱮ ᱛᱟᱲᱟᱛᱟᱲᱤ ᱵᱟᱝ ᱦᱩᱭᱩᱜᱼᱟ, ᱜᱤᱫᱽᱨᱟᱹ ᱦᱚᱛᱮᱡ ᱫᱚ ᱠᱳᱱᱳ ᱠᱟᱹᱢᱤ ᱜᱮ ᱵᱟᱝ ᱦᱩᱭᱩᱜᱼᱟ᱾ ᱢᱟᱱᱮ ᱮᱠᱫᱚᱢ ᱥᱚᱛᱛᱚ ᱯᱨᱚᱢᱟᱱ, ᱪᱮᱫ ᱤᱧ ᱞᱟᱹᱭᱟ, ᱛᱤᱱᱟᱹᱜ ᱟᱹᱴᱩ ᱯᱟᱹᱴᱩᱢ ᱢᱚᱱᱮᱭᱟ ᱩᱱᱟᱹᱜ ᱟᱹᱴᱩ ᱯᱟᱹᱴᱩ ᱜᱮ ᱵᱟᱝ ᱦᱩᱭᱩᱜᱼᱟ᱾ ᱟᱨ ᱡᱟᱦᱟᱸᱭ ᱠᱚ ᱚᱲᱟᱜ ᱨᱮ ᱜᱤᱫᱽᱨᱟᱹ ᱢᱮᱱᱟᱜ ᱠᱚ ᱛᱟᱯᱮᱭᱟ, ᱩᱱᱠᱩ ᱫᱚ ᱵᱷᱟᱜᱮ ᱴᱷᱤᱠ ᱜᱮᱯᱮ ᱵᱩᱡᱽ ᱮᱫᱟ ᱪᱮᱫ ᱞᱮᱠᱟ᱾ ᱵᱚᱨᱚᱱ ᱠᱟᱹᱢᱤ ᱵᱟᱹᱲᱛᱤᱜᱼᱟ᱾ ᱦᱚᱸᱜᱼᱚᱭ ᱡᱮᱢᱚᱱ ᱠᱟᱹᱢᱤ ᱵᱟᱹᱲᱛᱤ ᱠᱟᱱ ᱛᱤᱧᱟᱹ, ᱢᱚᱱᱮᱭᱮᱫᱟᱹᱧ ᱛᱟᱲᱟᱛᱟᱲᱤ, ᱠᱤᱱᱛᱩ ᱵᱟᱝ᱾ ᱵᱟᱵᱟᱣᱟᱜ ᱡᱟᱢᱟ ᱠᱚᱧ ᱠᱚᱪᱞᱟᱣ ᱠᱮᱫ ᱛᱟᱭᱟ ᱟᱨ ᱵᱟᱵᱟᱭ ᱡᱟᱹᱯᱤᱫ ᱟᱠᱟᱫᱟ᱾ ᱟᱨ ᱩᱛᱩ ᱠᱚᱫᱚ ᱤᱥᱤᱱ ᱟᱠᱟᱱ ᱛᱤᱧᱟᱹ, ᱥᱩᱫᱷᱩ ᱫᱟᱠᱟ ᱤᱥᱤᱱ ᱞᱮᱱᱠᱷᱟᱱ ᱜᱮ ᱦᱩᱭᱩᱜᱼᱟ᱾ ᱛᱚᱵᱮ ᱵᱟᱵᱟᱭ ᱢᱟᱱᱮ ᱡᱟᱹᱯᱤᱫ ᱠᱷᱚᱱᱮ ᱵᱮᱨᱮᱫᱼᱟ, ᱛᱟᱨᱯᱚᱨᱮ ᱫᱟᱠᱟ ᱞᱤᱧ ᱡᱚᱢᱟ, ᱮᱠᱞᱟ ᱫᱚ ᱵᱟᱹᱧ ᱡᱚᱢᱟ᱾ ᱠᱟᱨᱚᱱ ᱢᱤᱫ ᱥᱟᱶ ᱛᱮᱜᱮ ᱡᱚᱢ ᱟᱡ ᱦᱚᱸᱭ ᱠᱩᱥᱤᱭᱟᱜᱼᱟ, ᱤᱧ ᱦᱚᱸᱧ ᱠᱩᱥᱤᱭᱟᱜᱼᱟ᱾ ᱟᱨ ᱳᱭ ᱡᱚᱱᱱᱚ ᱟᱡ ᱛᱤᱨᱮ ᱵᱮᱨᱮᱫ ᱠᱟᱱᱟᱭ ᱱᱟᱜ ᱠᱷᱟᱱ, ᱡᱟᱦᱟᱸ ᱛᱤᱨᱮᱜᱮ ᱵᱮᱨᱮᱫ ᱟᱭ, ᱩᱱ ᱨᱮᱜᱮ ᱞᱤᱧ ᱡᱚᱢᱟ ᱟᱨᱠᱤ᱾ ᱮᱠᱷᱚᱱᱳ ᱟᱹᱣᱨᱤ ᱤᱥᱤᱱᱚᱜᱼᱟ, ᱢᱟᱱᱮ ᱤᱥᱤᱱ ᱦᱤᱡᱩᱜ ᱠᱟᱱᱟ᱾ ᱟᱨ ᱩᱱᱤ ᱡᱟᱹᱯᱤᱫ ᱠᱮᱫ ᱛᱮ ᱦᱩᱭ, ᱢᱟᱱᱮ ᱤᱱᱟᱹ ᱦᱚᱛᱮᱡ ᱛᱮ ᱡᱟᱢᱟ ᱠᱚ ᱛᱟᱲᱟᱛᱟᱲᱤᱧ ᱠᱚᱪᱞᱟᱣ ᱠᱮᱫ ᱛᱟᱭᱟ, ᱡᱟᱦᱟᱸ ᱛᱩᱯᱩ ᱞᱮᱱᱟᱭ᱾ ᱟᱨ ᱛᱮᱦᱮᱧ ᱫᱚ ᱤᱧ ᱜᱮ ᱞᱟᱦᱟᱧ ᱛᱩᱯᱩ ᱟᱠᱟᱱᱟ ᱵᱟᱵᱟ ᱠᱷᱚᱱ᱾ ᱤᱱᱠᱟᱹ ᱛᱮ ᱛᱮᱦᱮᱧ ᱫᱚ ᱵᱟᱹᱧ ᱠᱚᱪᱞᱟᱣ ᱟᱠᱟᱫ ᱛᱟᱭᱟ, ᱵᱟᱠᱷᱟᱱ ᱟᱡ ᱞᱟᱦᱟᱧ ᱛᱩᱯᱩᱭᱮᱭᱟ, ᱡᱟᱢᱟ ᱠᱚ ᱡᱷᱚᱛᱚᱧ ᱠᱚᱪᱞᱟᱣ ᱫᱟᱨᱟᱭ ᱛᱟᱭᱟ᱾ ᱠᱤᱱᱛᱩ ᱛᱮᱦᱮᱧ ᱫᱚ ᱤᱧ ᱜᱮ ᱞᱟᱦᱟᱧ ᱛᱩᱯᱩ ᱟᱠᱟᱱ ᱛᱮ ᱵᱟᱹᱧ ᱠᱚᱪᱞᱟᱣ ᱟᱠᱟᱫ ᱛᱟᱭᱟ᱾ ᱤᱱᱟᱹ ᱦᱚᱛᱮᱡ ᱛᱮ ᱱᱤᱛᱚᱜ ᱤᱧ ᱠᱚᱪᱞᱟᱣ ᱠᱮᱫ ᱛᱮ, ᱢᱟᱱᱮ ᱛᱮᱦᱮᱧ ᱫᱚ ᱟᱫᱚ ᱵᱟᱝ ᱨᱚᱦᱚᱲᱚᱜᱼᱟ᱾ ᱱᱤᱛᱚᱜ ᱫᱚ 2ᱴᱟ ᱵᱟᱡᱟᱣ ᱠᱟᱱᱟ᱾ ᱚᱱᱟ ᱠᱚᱜᱮᱧ ᱛᱟᱥᱮ ᱦᱚᱴᱚ ᱠᱟᱜ ᱜᱮ᱾ ᱱᱚᱜᱼᱚᱭ ᱤᱫᱤᱭᱮᱫᱟ ᱫᱟᱜ ᱟᱨ ᱪᱟᱣᱞᱮ᱾ ᱢᱟᱱᱮ ᱱᱩᱠᱩ ᱥᱤᱢᱤᱧ ᱦᱤᱲᱤᱧ ᱪᱟᱵᱟᱣ ᱟᱠᱟᱫ ᱠᱚᱣᱟ ᱪᱟᱣᱞᱮ ᱮᱢ ᱟᱨ ᱫᱟᱜ ᱮᱢ᱾ ᱪᱮᱫ ᱞᱮᱠᱟ ᱠᱚ ᱦᱤᱡᱩᱜᱼᱟ ᱤᱧ ᱛᱟᱭᱚᱢ ᱛᱟᱭᱚᱢ ᱛᱮ᱾ ᱢᱟ ᱧᱮᱞ ᱠᱚᱯᱮ᱾ ᱫᱮᱞᱟ ᱚᱱᱟ ᱠᱟᱪᱟ ᱥᱮᱫ ᱨᱮ ᱦᱤᱡᱩᱜ ᱯᱮ᱾ ᱵᱟᱵᱟ ᱟᱡ ᱵᱟᱵᱟᱭ ᱮᱜᱮᱨᱤᱧᱟ ᱛᱚ᱾ ᱦᱤᱲᱤᱧ ᱟᱠᱟᱫ ᱠᱚᱣᱟᱹᱧ ᱮᱢ᱾ ᱦᱟᱱᱮ ᱥᱮᱛᱟᱜ ᱨᱮ ᱡᱟ ᱵᱮᱨᱮᱫ ᱛᱚᱨᱟ, ᱢᱟᱱᱮ ᱵᱮᱨᱮᱫ ᱛᱚᱨᱟ ᱵᱚᱞᱛᱮ ᱡᱚᱠᱷᱚᱱᱤᱧ ᱛᱩᱫ ᱠᱮᱫ ᱠᱚᱣᱟ ᱩᱱ ᱥᱚᱢᱚᱭ ᱜᱮ ᱪᱟᱣᱞᱮᱧ ᱮᱢᱟᱜ ᱠᱚ ᱛᱟᱦᱮᱸᱫ᱾ ᱵᱮᱪᱟᱨᱟ ᱫᱚᱢᱮ ᱨᱮᱸᱜᱮᱡ ᱟᱠᱟᱫ ᱠᱚᱣᱟ ᱡᱟᱹᱱᱤᱡ᱾ ᱢᱟᱱᱮᱧ ᱦᱤᱲᱤᱧ ᱟᱠᱟᱫᱟ, ᱦᱮᱸ ᱱᱤᱛᱚᱜ ᱱᱟ ᱫᱤᱥᱟᱹ ᱦᱤᱡᱩᱜ ᱠᱟᱱ ᱛᱤᱧᱟᱹ᱾ ᱵᱟᱠᱷᱟᱱ ᱮᱢᱱᱤ ᱥᱚᱢᱚᱭ ᱫᱚ ᱪᱷᱟᱫᱽ ᱨᱮᱜᱮᱞᱤᱧ ᱛᱟᱦᱮᱱ ᱠᱟᱱ ᱛᱟᱦᱮᱸᱫ ᱦᱳᱲᱳ ᱫᱟᱞ ᱥᱚᱢᱚᱭ᱾ ᱟᱨ ᱛᱮᱦᱮᱧ ᱫᱚ ᱞᱟᱛᱟᱨ ᱨᱮᱧ ᱪᱟᱞᱟᱣ ᱠᱟᱱᱟ, ᱵᱟᱵᱟ ᱦᱚᱸᱭ ᱡᱟᱹᱯᱤᱫ ᱠᱮᱫᱟ ᱟᱨ ᱞᱟᱛᱟᱨ ᱨᱮᱜᱮ ᱠᱷᱮᱞ ᱠᱟᱱ ᱛᱟᱦᱮᱸᱫ, ᱫᱟᱠᱟ ᱩᱛᱩ ᱞᱤᱧ ᱤᱥᱤᱱ ᱠᱮᱫᱟ ᱛᱚ᱾ ᱵᱮᱪᱟᱨᱟ ᱦᱤᱲᱤᱧ ᱪᱟᱵᱟ ᱟᱠᱟᱫ ᱠᱚᱣᱟᱹᱧ᱾ ᱪᱮᱫ ᱞᱮᱠᱟ ᱨᱮᱸᱜᱮᱡ ᱟᱠᱟᱫ ᱠᱚᱣᱟ, ᱫᱚᱢᱮ ᱠᱚ ᱡᱚᱢ ᱮᱫᱟ᱾ ᱟᱨ ᱱᱚᱜᱼᱚ ᱱᱚᱣᱟ ᱨᱮᱫᱚ ᱫᱟᱜ ᱤᱧ ᱟᱹᱜᱩ ᱠᱟᱜ ᱠᱚᱣᱟ, ᱫᱟᱜ ᱠᱚ ᱧᱩᱭᱟ᱾